ᱤᱥᱚᱨᱟᱜ ᱠᱟᱛᱷᱟ ᱫᱚ ᱱᱚᱝᱠᱟ ᱫᱚ ᱵᱟᱝ ᱠᱟᱱᱟ, ᱮᱠᱮᱱᱮᱢ ᱟᱸᱡᱚᱢ ᱠᱮᱫᱟ ᱟᱨ ᱢᱤᱫ ᱜᱷᱟᱹᱲᱤᱢ ᱪᱮᱫ ᱠᱮᱫᱟ, ᱤᱱᱡᱚᱭ ᱦᱩᱭᱱᱟ, ᱚᱱᱟ ᱫᱚ ᱵᱟᱝ᱾ ᱚᱱᱟ ᱠᱟᱛᱷᱟ ᱠᱚ ᱪᱮᱪᱮᱫᱟ, ᱯᱞᱟᱥ ᱵᱷᱚᱨ ᱟᱢᱮᱢ ᱧᱟᱢ ᱮᱫᱟ᱾ ᱛᱚᱵᱮᱧ ᱯᱟᱹᱛᱭᱟᱹᱜᱼᱟ ᱱᱩᱭ ᱫᱚ ᱡᱤᱥᱩ ᱢᱟᱹᱥᱤ ᱠᱟᱱ ᱜᱮᱭᱟᱭ᱾ ᱚᱱᱠᱟ ᱚᱸᱰᱮᱭ ᱢᱮᱱᱫᱟ᱾ ᱛᱚᱵᱮ 8 ᱫᱤᱱ ᱵᱟᱫ, ᱚᱱᱟ ᱠᱟᱹᱞᱤ ᱨᱮᱜᱮ ᱚᱞ ᱟᱠᱟᱱᱟ, 8 ᱫᱤᱱ ᱵᱟᱫ ᱟᱨᱦᱚᱸ ᱯᱨᱚᱵᱷᱩ ᱡᱤᱥᱩ, ᱟᱨᱦᱚᱸ ᱪᱮᱞᱟ ᱠᱚᱠᱚ ᱛᱟᱦᱮᱸ ᱠᱟᱱᱟ, ᱟᱨ ᱛᱷᱚᱢᱟ ᱦᱚᱸ ᱮᱱᱦᱤᱞᱳᱜ ᱫᱚ ᱚᱸᱰᱮ ᱜᱮᱭ ᱛᱟᱦᱮᱸ ᱠᱟᱱᱟ᱾ ᱠᱚᱭᱡᱚᱝ ᱨᱮᱠᱚ ᱛᱟᱦᱮᱸ ᱠᱟᱱᱟ, ᱫᱩᱣᱟᱹᱨ ᱫᱚ ᱥᱤᱧ ᱜᱮ ᱛᱟᱦᱮᱸ ᱠᱟᱱᱟ, ᱟᱨ ᱡᱤᱥᱩ ᱢᱟᱹᱥᱤ ᱫᱚ ᱚᱸᱰᱮᱭ ᱦᱮᱡ ᱮᱱᱟ ᱟᱨ ᱩᱱᱠᱩ ᱴᱷᱮᱡ ᱧᱟᱯᱟᱢ ᱮᱱᱟ᱾ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱤᱥᱚᱨᱟᱜ ᱠᱟᱛᱷᱟ ᱠᱷᱚᱱ ᱵᱚᱱ ᱪᱮᱫᱟ ᱟᱨ ᱟᱵᱚ ᱩᱱᱤᱭᱟᱜ ᱠᱟᱛᱷᱟ ᱨᱮ ᱡᱟᱢᱟᱲ ᱠᱟᱱ ᱵᱚᱱ ᱛᱟᱦᱮᱱᱟ᱾ ᱟᱫᱚ ᱟᱥᱚᱜ ᱠᱟᱹᱱᱟᱹᱧ ᱟᱯᱮ ᱡᱚᱛᱚ ᱠᱚ ᱢᱚᱡᱽ ᱜᱮ ᱢᱮᱱᱟᱜ ᱯᱮᱭᱟ, ᱥᱮ ᱤᱥᱚᱨᱟᱜ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹ ᱨᱮ ᱢᱮᱱᱟᱜ ᱯᱮᱭᱟ, ᱠᱚᱭᱡᱚᱝ ᱨᱮ ᱢᱮᱱᱟᱜ ᱯᱮᱭᱟ, ᱟᱨ ᱢᱤᱫᱴᱮᱡ ᱵᱷᱚᱨᱥᱟ ᱯᱮ ᱫᱚᱦᱚ ᱠᱟᱜᱼᱟ᱾ ᱮᱱᱛᱮᱫ ᱛᱮᱦᱮᱧ ᱱᱚᱝᱠᱟᱱᱟᱜ ᱤᱥᱚᱨᱟᱜ ᱠᱟᱛᱷᱟ ᱚᱠᱟ ᱞᱟᱹᱭᱟᱹᱜᱚᱜ ᱠᱟᱱ, ᱚᱱᱠᱟᱱᱟᱜ ᱵᱷᱤᱰᱤᱭᱳ ᱠᱚᱫᱚ ᱟᱹᱰᱤ ᱰᱷᱮᱨ ᱵᱚᱭᱦᱟ ᱢᱤᱥᱨᱟ ᱵᱟᱠᱚ ᱠᱩᱥᱤᱭᱟᱜ ᱠᱟᱱᱟ᱾ ᱢᱮᱛᱟᱢ ᱤᱥᱚᱨᱟᱜ ᱠᱟᱛᱷᱟ ᱛᱩᱞᱩᱡ ᱛᱮᱦᱮᱧ ᱫᱩᱞᱟᱹᱲ ᱵᱟᱹᱱᱩᱜ ᱛᱟᱠᱚᱣᱟ᱾ ᱟᱫᱚ ᱚᱱᱠᱟᱱ ᱵᱚᱭᱦᱟ ᱢᱤᱥᱨᱟ ᱜᱮ ᱛᱮᱦᱮᱧ ᱤᱥᱚᱨ ᱠᱷᱚᱡ ᱫᱚᱠᱚ ᱮᱲᱟᱝ ᱠᱟᱱᱟ᱾ ᱚᱠᱚᱭ ᱤᱥᱚᱨᱟᱜ ᱠᱟᱛᱷᱟ ᱫᱩᱞᱟᱹᱲᱮᱫ ᱠᱟᱱ, ᱢᱮᱛᱟᱜ ᱢᱮ ᱤᱥᱚᱨ ᱧᱟᱢᱮ ᱥᱟᱱᱟᱭᱮᱫᱮ ᱠᱟᱱᱟ᱾ ᱤᱥᱚᱨᱟᱜ ᱵᱷᱚᱨ ᱫᱚ ᱩᱱᱤ ᱞᱟᱹᱜᱤᱫ ᱜᱮ᱾ ᱮᱱᱛᱮᱫ ᱡᱟᱦᱟᱸᱭ ᱡᱟᱦᱟᱱᱟᱜ ᱡᱤᱱᱤᱥ, ᱫᱟᱜ ᱚᱠᱚᱭ ᱛᱮᱛᱟᱝ ᱠᱟᱫᱮᱭᱟ, ᱛᱚᱵᱮ ᱫᱟᱜ ᱮ ᱥᱮᱸᱫᱽᱨᱟᱭᱟ ᱩᱱᱤ, ᱫᱟᱜ ᱫᱚ ᱩᱱᱤ ᱴᱷᱮᱡ ᱵᱟᱭ ᱦᱤᱡᱩᱜᱼᱟ᱾ ᱚᱠᱚᱭ ᱫᱟᱜ ᱛᱮᱛᱟᱝ ᱫᱮ ᱠᱟᱱᱟ, ᱩᱱᱤ ᱫᱟᱜ ᱮ ᱥᱮᱸᱫᱽᱨᱟᱭᱟ ᱟᱨ ᱟᱭᱟᱜ ᱛᱮᱛᱟᱝ ᱛᱮ ᱢᱟᱨᱟᱣᱟ᱾ ᱛᱮᱦᱮᱧ ᱤᱥᱚᱨᱟᱜ ᱫᱩᱞᱟᱹᱲ ᱛᱮᱦᱮᱧ ᱛᱤᱱᱟᱹᱜ ᱧᱟᱢ ᱥᱟᱱᱟᱭᱮᱫ ᱠᱚ ᱠᱟᱱᱟ, ᱤᱥᱚᱨ ᱠᱚ ᱥᱮᱸᱫᱽᱨᱟ ᱵᱟᱲᱟᱭᱟ᱾ ᱟᱫᱚ ᱥᱮᱸᱫᱽᱨᱟ ᱫᱚ ᱪᱮᱫ ᱞᱮᱠᱟ? ᱩᱱᱤᱭᱟᱜ ᱠᱟᱛᱷᱟ ᱠᱚ ᱟᱸᱡᱚᱢᱟ, ᱩᱱᱤ ᱠᱚ ᱜᱩᱱ ᱢᱟᱱᱟᱣ ᱰᱚᱵᱚᱜ ᱡᱚᱦᱟᱨᱮᱭᱟ, ᱜᱤᱨᱡᱟᱹ ᱫᱮᱵᱟ ᱥᱮᱵᱟ ᱠᱚ ᱪᱟᱞᱟᱜᱼᱟ, ᱩᱱᱤ ᱠᱚ ᱥᱟᱨᱦᱟᱣ ᱥᱮᱨᱮᱧᱮᱭᱟ, ᱩᱱᱤᱭᱟᱜ ᱠᱟᱛᱷᱟ ᱠᱚᱠᱚ ᱫᱤᱥᱟᱹᱭᱟ᱾ ᱢᱮᱛᱟᱜ ᱢᱮ ᱩᱱᱤ ᱫᱚ, ᱚᱱᱠᱟᱱ ᱠᱚᱫᱚ ᱛᱮᱦᱮᱧ ᱤᱥᱚᱨᱟᱜ ᱠᱟᱛᱷᱟ ᱠᱚ ᱫᱩᱞᱟᱹᱲ ᱮᱫᱟ᱾ ᱟᱫᱚ ᱛᱮᱦᱮᱧ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱯᱟᱹᱦᱤᱞ ᱫᱚᱢ ᱱᱚᱣᱟ ᱵᱷᱤᱰᱤᱭᱳᱢ ᱧᱮᱞ ᱮᱫᱟ, ᱛᱚᱵᱮ ᱢᱟ ᱥᱟᱵᱥᱠᱨᱟᱭᱤᱵ ᱢᱮ᱾ ᱟᱨ ᱟᱞᱮᱭᱟᱜ ᱱᱚᱣᱟ ᱴᱤᱢ ᱛᱩᱞᱩᱡ ᱟᱢ ᱠᱚᱭ ᱡᱚᱝ ᱞᱟᱹᱜᱤᱫ ᱥᱚᱢᱯᱚᱨᱠ ᱥᱟᱱᱟᱭᱮᱫ ᱢᱮ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ᱾ ᱟᱹᱰᱤ ᱥᱚᱨᱴ ᱠᱟᱛᱷᱟ ᱛᱮ ᱜᱟᱞᱢᱟᱨᱟᱣ ᱠᱟᱛᱮ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱛᱮᱦᱮᱧ ᱤᱥᱚᱨᱟᱜ ᱠᱟᱛᱷᱟ ᱠᱚ ᱚᱠᱟ ᱞᱟᱹᱭᱟᱹᱜᱚᱜ ᱠᱟᱱ, ᱤᱥᱚᱨᱟᱜ ᱯᱟᱥᱮᱡ ᱯᱚᱱᱛᱷᱟ ᱠᱟᱱᱟ᱾ ᱚᱱᱟ ᱫᱚ ᱟᱢ ᱞᱟᱹᱜᱤᱫ ᱦᱚᱸ ᱦᱩᱭ ᱫᱟᱲᱮᱭᱟᱜᱼᱟ, ᱤᱧ ᱞᱟᱹᱜᱤᱫ ᱦᱚᱸ ᱦᱩᱭ ᱫᱟᱲᱮᱭᱟᱜᱼᱟ, ᱟᱨ ᱛᱮᱦᱮᱧ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ, ᱩᱱᱠᱩᱣᱟᱜ ᱟᱠᱚᱣᱟᱜ ᱵᱮᱠᱛᱤᱜᱚᱛ ᱡᱤᱭᱚᱱ ᱞᱟᱹᱜᱤᱫ ᱢᱤᱫᱴᱮᱡ ᱯᱚᱱᱛᱷᱟ ᱟᱨ ᱢᱤᱫᱴᱮᱱ ᱩᱱᱤᱭᱟᱜ ᱠᱟᱛᱷᱟ ᱩᱱᱠᱩ ᱦᱟᱹᱵᱤᱡ ᱡᱮᱢᱚᱱ ᱛᱤᱭᱟᱹᱜᱚᱜ, ᱥᱮ ᱩᱱᱠᱩ ᱠᱚ ᱚᱠᱟ ᱟᱫᱷᱩᱨᱟ ᱡᱤᱭᱚᱱ ᱢᱮᱱᱟᱜ, ᱚᱱᱟ ᱤᱥᱚᱨᱟᱜ ᱠᱟᱛᱷᱟ ᱟᱸᱡᱚᱢ ᱠᱟᱛᱮ ᱡᱮᱢᱚᱱ ᱯᱩᱨᱟᱹ ᱯᱩᱨᱤ ᱦᱩᱭᱩᱜ ᱛᱟᱠᱚ, ᱟᱫᱷᱟ ᱟᱫᱷᱩᱨᱟ ᱫᱚ ᱵᱟᱝ᱾ ᱟᱫᱚ ᱛᱤᱦᱤᱧ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱠᱟᱱ ᱦᱚᱲ ᱵᱟᱵᱚᱫ ᱨᱮ ᱛᱤᱦᱤᱧᱤᱧ ᱞᱟᱹᱭ ᱵᱚᱱᱟ, ᱡᱮ ᱠᱤ ᱩᱱᱤ ᱞᱮᱠᱟ ᱛᱤᱦᱤᱧ ᱟᱵᱚ ᱵᱟᱝ ᱦᱩᱭᱩᱜ ᱡᱟᱹᱨᱩᱲ ᱵᱚᱱ ᱠᱟᱱᱟ᱾ ᱢᱮᱱᱠᱷᱟᱱ ᱤᱥᱚᱨ ᱫᱚ ᱩᱱᱤ ᱵᱷᱚᱨ ᱫᱮ ᱜᱮᱭᱟ, ᱢᱮᱱᱠᱷᱟᱱ ᱩᱱᱤ ᱞᱮᱠᱟ ᱛᱤᱦᱤᱧ, ᱩᱱᱤ ᱞᱮᱠᱟ ᱟᱵᱚ ᱠᱚ ᱮᱠᱫᱚᱢ ᱛᱮᱜᱮ ᱵᱟᱝ ᱦᱩᱭᱩᱜ ᱡᱟᱹᱨᱩᱲ ᱠᱟᱱᱟ᱾ ᱚᱱᱠᱟ ᱫᱚ ᱤᱥᱚᱨ ᱵᱟᱝ ᱥᱟᱱᱟᱭᱮᱫᱮ ᱠᱟᱱᱟ ᱚᱱᱠᱟ᱾ ᱟᱫᱚ ᱚᱠᱚᱭ ᱠᱟᱱᱟᱭ ᱩᱱᱤ ᱦᱚᱲ, ᱩᱱᱤ ᱵᱟᱵᱚᱫ ᱨᱮᱵᱚᱱ ᱟᱸᱡᱚᱢᱟ, ᱤᱥᱚᱨᱟᱜ ᱠᱟᱛᱷᱟ ᱠᱚ ᱵᱚᱱ ᱯᱟᱲᱦᱟᱣᱟ ᱟᱨ ᱛᱮᱦᱮᱧ ᱱᱚᱣᱟ ᱵᱷᱤᱰᱤᱭᱳ ᱨᱮᱧ ᱞᱟᱹᱭ ᱵᱚᱱᱟ᱾ ᱟᱫᱚ ᱢᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ ᱟᱨ ᱢᱚᱡᱽ ᱛᱮ ᱡᱮᱢᱚᱱᱮᱢ ᱵᱟᱰᱟᱭ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱵᱟᱭᱵᱮᱞ ᱨᱮᱭᱟᱜ ᱟᱭᱢᱟ ᱠᱟᱛᱷᱟ ᱟᱸᱡᱚᱢ ᱠᱟᱛᱮ ᱛᱮᱦᱮᱧ ᱟᱵᱚᱣᱟᱜ ᱡᱤᱭᱚᱱ ᱵᱚᱱ ᱥᱟᱯᱲᱟᱣᱮᱫ ᱛᱟᱵᱚᱱᱟ᱾ ᱟᱨ ᱚᱱᱟ ᱠᱟᱛᱷᱟ ᱠᱷᱚᱡ, ᱢᱤᱢᱤᱫ ᱠᱟᱛᱷᱟ ᱠᱷᱚᱡ ᱟᱹᱰᱤ ᱟᱭᱢᱟ ᱠᱟᱛᱷᱟ ᱵᱚᱱ ᱪᱮᱫ ᱫᱟᱲᱮᱭᱟᱜ ᱠᱟᱱᱟ, ᱟᱹᱰᱤ ᱟᱭᱢᱟ ᱪᱮᱪᱮᱫᱟᱜ ᱠᱚᱵᱚᱱ ᱧᱟᱢ ᱮᱫᱟ᱾ ᱟᱨ ᱚᱠᱚᱭ ᱵᱟᱭᱵᱮᱞ ᱨᱮᱭᱟᱜ ᱠᱟᱛᱷᱟ ᱛᱮᱦᱮᱧ ᱮᱦᱚᱵ ᱠᱷᱚᱡ ᱛᱮᱦᱮᱧ ᱢᱩᱪᱟᱹᱫ ᱦᱟᱹᱵᱤᱡ ᱢᱚᱡᱽ ᱛᱮᱭ ᱢᱟᱱᱟᱱᱮᱫ ᱠᱟᱱ, ᱢᱚᱡᱽ ᱛᱮᱭ ᱦᱩᱫᱤᱥ ᱜᱟᱸᱰᱚᱱᱮᱫ ᱠᱟᱱ, ᱟᱨ ᱠᱚᱭ ᱡᱚᱝᱮᱫ ᱠᱟᱱ, ᱚᱱᱟ ᱠᱟᱛᱷᱟ ᱠᱷᱚᱡ ᱟᱭᱢᱟ ᱵᱷᱚᱨ, ᱮᱠᱮᱱ ᱪᱮᱪᱮᱫᱟᱜ ᱜᱮ ᱵᱟᱝ, ᱟᱭᱢᱟ ᱵᱷᱚᱨᱮ ᱧᱟᱢ ᱮᱫᱟ ᱩᱱᱤ᱾ ᱟᱨ ᱚᱱᱟ ᱵᱷᱚᱨ ᱠᱚᱫᱚ ᱟᱡ ᱨᱮᱱ ᱜᱤᱫᱽᱨᱟᱹ ᱨᱮᱦᱚᱸ ᱦᱤᱡᱩᱜ ᱠᱟᱱᱟ, ᱟᱡ ᱨᱮᱱ ᱯᱚᱨᱤᱵᱟᱨ ᱨᱮᱦᱚᱸ ᱦᱤᱡᱩᱜ ᱠᱟᱱᱟ, ᱟᱡ ᱨᱮᱱ ᱜᱚ-ᱵᱟᱵᱟ ᱨᱮ ᱚᱱᱟ ᱦᱤᱡᱩᱜ ᱠᱟᱱᱟ, ᱟᱨ ᱟᱭᱟᱜ ᱡᱤᱭᱚᱱ ᱨᱮ ᱟᱹᱰᱤ ᱟᱭᱢᱟ ᱵᱚᱫᱚᱞ ᱦᱤᱡᱩᱜ ᱠᱟᱱᱟ᱾ ᱟᱫᱚ ᱚᱱᱟ ᱤᱥᱚᱨᱟᱜ ᱠᱟᱛᱷᱟ ᱫᱚ ᱱᱚᱝᱠᱟ ᱫᱚ ᱵᱟᱝ ᱠᱟᱱᱟ, ᱮᱠᱮᱱᱮᱢ ᱟᱸᱡᱚᱢ ᱠᱮᱫᱟ ᱟᱨ ᱢᱤᱫ ᱜᱷᱟᱹᱲᱤᱢ ᱪᱮᱫ ᱠᱮᱫᱟ, ᱤᱱᱡᱚᱭ ᱦᱩᱭᱱᱟ, ᱚᱱᱟ ᱫᱚ ᱵᱟᱝ᱾ ᱚᱱᱟ ᱠᱟᱛᱷᱟ ᱠᱷᱚᱡ ᱪᱮᱪᱮᱫᱟᱜ ᱯᱞᱟᱥ ᱵᱷᱚᱨ ᱟᱢᱮᱢ ᱧᱟᱢ ᱮᱫᱟ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱩᱱᱤ ᱦᱚᱲ ᱚᱠᱚᱭ ᱵᱟᱵᱚᱫ ᱨᱮ ᱤᱧᱤᱧ ᱢᱮᱱ ᱠᱮᱫ, ᱚᱱᱟ ᱵᱷᱤᱰᱤᱭᱳ ᱨᱮ ᱮᱛᱚᱦᱚᱵ ᱨᱮᱧ ᱢᱮᱱ ᱠᱮᱫ, ᱩᱱᱤ ᱞᱮᱠᱟ ᱵᱟᱝ ᱦᱩᱭᱩᱜ ᱡᱟᱹᱨᱩᱲ ᱠᱟᱱᱟ᱾ ᱩᱱᱤ ᱦᱚᱲ ᱵᱟᱵᱚᱫ ᱨᱮᱵᱚᱱ ᱟᱸᱡᱚᱢᱟ ᱡᱮ ᱠᱤ ᱩᱱᱤ ᱫᱚ ᱚᱠᱚᱭ ᱠᱟᱱᱟ ᱟᱨ ᱪᱮᱫ ᱜᱷᱚᱴᱚᱱᱟ ᱛᱟᱦᱮᱸ ᱠᱟᱱᱟ ᱚᱱᱟ, ᱡᱮ ᱠᱤ ᱛᱮᱦᱮᱧ ᱟᱵᱚ ᱩᱱᱤ ᱞᱮᱠᱟ ᱵᱟᱝ ᱦᱩᱭᱩᱜ ᱡᱟᱹᱨᱩᱲ ᱠᱟᱱ ᱛᱟᱵᱚᱱᱟ᱾ ᱯᱟᱲᱦᱟᱣ ᱟᱵᱚᱱ, ᱯᱟᱲᱦᱟᱣ ᱟᱵᱚᱱ ᱡᱚᱦᱚᱱ ᱵᱷᱟᱹᱜᱤ ᱥᱚᱢᱵᱟᱫ 20 ᱦᱟᱹᱴᱤᱧ ᱟᱨ ᱯᱟᱲᱦᱟᱣ ᱛᱮᱫ ᱫᱚ 24 ᱠᱟᱹᱞᱤ ᱠᱷᱚᱱ 29 ᱠᱟᱹᱞᱤ ᱦᱟᱹᱵᱤᱡ᱾ ᱦᱤᱱᱫᱤ ᱛᱮ ᱯᱩᱥᱴᱟᱹᱣ ᱛᱮᱧ ᱯᱟᱲᱦᱟᱣ ᱟᱸᱡᱚᱢ ᱵᱚᱱᱟ ᱟᱨ ᱥᱟᱱᱛᱷᱟᱞᱤ ᱛᱮ ᱤᱧ ᱯᱩᱥᱴᱟᱹᱣ ᱛᱮ ᱱᱚᱣᱟ ᱵᱷᱤᱰᱤᱭᱳ ᱨᱤᱧ ᱞᱟᱹᱭ ᱵᱚᱱᱟ᱾ ᱟᱫᱚ ᱟᱢ ᱴᱷᱮᱱ ᱦᱚᱸ ᱠᱟᱜᱚᱡᱽ ᱠᱚᱞᱚᱢ ᱢᱮᱱᱟᱜ ᱠᱷᱟᱡ ᱢᱟ ᱚᱞ ᱫᱚᱦᱚ ᱠᱟᱢ, ᱟᱨ ᱵᱟᱭᱵᱮᱞ ᱢᱮᱱᱟᱜ ᱠᱷᱟᱡ ᱟᱢ ᱦᱚᱸ ᱢᱟ ᱧᱮᱞ ᱢᱮ᱾ ᱚᱸᱰᱮ ᱱᱚᱝᱠᱟ ᱚᱞ ᱟᱠᱟᱱᱟ, परंतु 12 में से एक अर्थात थोमा, जो दिदुमुस कहलाता है, जब यीशु आया तो उनके साथ ना था। जब अन्य चेले उससे कहने लगे, हमने प्रभु को देखा है, तब उसने उनसे कहा, जब तक मैं उनके हाथों में कीलों के छेद ना देख लूं और कीलों के छेदों में अपनी उंगली ना डाल लूं और उसके पंजर में अपना हाथ ना डालूं, तब तक मैं विश्वास नहीं करूंगा। आठ दिन के बाद उसके चेले फिर घर के भीतर थे और थोमा उसके साथ था और द्वार बंद थे। तब यीशु आया और उसके बीच में खड़े होकर कहा, तुम्हें शांति मिले। तब उसने थोमा से कहा, अपनी उंगली यहाँ लाकर मेरे हाथों को देख और अपना हाथ लाकर मेरे पंजर में डाल और अविश्वासी नहीं, परंतु विश्वासी हो। यह सुन थोमा ने उत्तर दिया, हे मेरे प्रभु, हे मेरे परमेश्वर। यीशु ने उससे कहा, तूने मुझे देखा है, इसलिए विश्वास किया है। धन्य वे हैं जिन्होंने बिना देखे विश्वास किया है। ᱱᱚᱣᱟ ᱜᱮ ᱤᱥᱚᱨᱟᱜ ᱠᱟᱛᱷᱟ᱾ ᱛᱚᱵᱮ ᱱᱚᱣᱟ ᱜᱷᱚᱴᱚᱱᱟ ᱫᱚ ᱩᱱ ᱨᱮᱭᱟᱜ ᱠᱟᱱᱟ, ᱛᱤᱱᱨᱮ ᱯᱨᱚᱵᱷᱩ ᱡᱤᱥᱩ ᱢᱟᱹᱥᱤ ᱠᱚ ᱠᱨᱩᱥ ᱠᱮᱫᱮᱭᱟ ᱟᱨ ᱯᱮ ᱫᱤᱱ ᱵᱟᱫ ᱟᱨᱦᱚᱸᱭ ᱡᱤᱣᱮᱫ ᱵᱮᱨᱮᱫ ᱮᱱᱟ ᱟᱨ ᱟᱭᱢᱟ ᱪᱮᱞᱟ ᱠᱚ ᱴᱷᱮᱱ ᱮ ᱧᱟᱯᱟᱢ ᱮᱱᱟ᱾ ᱟᱫᱚ ᱢᱤᱫ ᱡᱟᱭᱜᱟ ᱨᱮ ᱚᱸᱰᱮ ᱜᱮ ᱟᱡᱨᱮᱱ ᱪᱮᱞᱟ ᱠᱚ ᱴᱷᱮᱱ ᱮ ᱧᱟᱯᱟᱢ ᱮᱱᱟ᱾ ᱟᱫᱚ ᱚᱸᱰᱮ ᱫᱚ ᱩᱱᱤ ᱛᱷᱚᱢᱟ ᱢᱮᱱᱛᱮ ᱚᱠᱚᱭ ᱪᱮᱞᱟ ᱛᱟᱦᱮᱸ ᱠᱟᱱ, ᱩᱱᱤ ᱫᱚ ᱵᱟᱭ ᱛᱟᱦᱮᱸ ᱠᱟᱱᱟ᱾ ᱛᱚᱵᱮ ᱡᱤᱥᱩ ᱢᱟᱹᱥᱤ ᱚᱱᱟ ᱡᱟᱭᱜᱟ ᱨᱮ ᱡᱟᱥᱴ ᱛᱷᱚᱲᱟ ᱜᱷᱟᱹᱲᱤᱡ ᱞᱟᱦᱟᱨᱮ ᱚᱸᱰᱮᱭ ᱧᱟᱯᱟᱢ ᱞᱮᱱᱟ, ᱩᱱᱠᱩ ᱠᱚ ᱛᱩᱞᱩᱡ ᱴᱷᱮᱱ ᱮ ᱧᱮᱞ ᱦᱚᱪᱚᱭᱮᱱᱟ᱾ ᱟᱫᱚ ᱛᱷᱚᱢᱟ ᱠᱚ ᱞᱟᱹᱭᱟᱭ ᱠᱟᱱᱟ, ᱟᱞᱮ ᱡᱤᱥᱩ ᱢᱟᱹᱥᱤ ᱞᱮ ᱧᱮᱞ ᱠᱮᱫᱮᱭᱟ᱾ ᱱᱚᱣᱟ ᱜᱷᱚᱴᱚᱱᱟ, ᱱᱚᱣᱟ ᱯᱟᱴ ᱨᱮ ᱚᱠᱟ ᱚᱞ ᱟᱠᱟᱱ, ᱚᱱᱟ ᱨᱮᱭᱟᱜ ᱵᱚᱱ ᱪᱟᱨᱪᱟᱭᱮᱫᱟ᱾ ᱛᱷᱚᱢᱟ ᱠᱚ ᱞᱟᱹᱭᱟᱭ ᱠᱟᱱᱟ, "ᱛᱮᱦᱮᱧ ᱡᱤᱥᱩ ᱢᱟᱹᱥᱤ ᱟᱞᱮ ᱴᱷᱮᱡ ᱥᱚᱫᱚᱨ ᱞᱮᱱᱟ, ᱜᱚᱡ ᱠᱚ ᱠᱷᱚᱡ ᱮ ᱡᱤᱣᱮᱫ ᱵᱮᱨᱮᱫ ᱠᱟᱱᱟ ᱟᱨ ᱟᱞᱮ ᱞᱮ ᱧᱮᱞ ᱠᱮᱫᱮᱭᱟ᱾" ᱟᱫᱚ ᱛᱷᱚᱢᱟ ᱚᱱᱟ ᱡᱟᱭᱜᱟ ᱨᱮ, ᱢᱮᱛᱟᱜ ᱢᱮ, ᱡᱤᱥᱩ ᱢᱟᱹᱥᱤ ᱛᱤᱱᱨᱮ ᱚᱸᱰᱮᱭ ᱥᱚᱫᱚᱨ ᱮᱱᱟ, ᱩᱱ ᱡᱚᱠᱷᱮᱡ ᱫᱚ ᱩᱱᱤ ᱛᱷᱚᱢᱟ ᱢᱮᱱᱛᱮ ᱪᱮᱞᱟ ᱫᱚ ᱵᱟᱭ ᱛᱟᱦᱮᱸ ᱠᱟᱱᱟ ᱢᱚᱡᱩᱫ, ᱚᱸᱰᱮ ᱫᱚ ᱩᱯᱚᱥᱛᱷᱤᱛ ᱩᱱᱤ ᱵᱟᱭ ᱛᱟᱦᱮᱸ ᱠᱟᱱᱟ᱾ ᱟᱫᱚᱭ ᱢᱮᱱᱫᱟ, "ᱚ, ᱟᱯᱮ ᱯᱮ ᱧᱮᱞ ᱠᱮᱫᱮᱭᱟ? ᱤᱧ ᱫᱚ ᱵᱟᱹᱧ ᱯᱟᱹᱛᱭᱟᱹᱜ ᱠᱟᱱᱟ ᱡᱮ ᱠᱤ ᱡᱤᱥᱩ ᱢᱟᱹᱥᱤ ᱱᱚᱰᱮ ᱦᱮᱡ ᱞᱮᱱᱟ᱾ ᱤᱧ ᱫᱚ ᱡᱩᱫᱤ ᱧᱮᱞ ᱞᱟᱭ ᱠᱷᱟᱡ ᱤᱧ, ᱤᱧ ᱫᱚ ᱤᱧᱟᱹᱜ ᱠᱟᱹᱴᱩᱵ, ᱩᱱᱤ ᱚᱠᱟ ᱛᱤ ᱠᱚ ᱠᱨᱩᱥ ᱞᱮᱫᱮ, ᱚᱱᱟ ᱡᱟᱹᱞᱟᱹᱭ ᱵᱷᱩᱜᱟᱹᱜ ᱠᱟᱱᱟ, ᱚᱸᱰᱮ ᱵᱷᱩᱜᱟᱹᱜ ᱜᱮ ᱢᱮᱱᱟᱜ ᱠᱷᱟᱡ, ᱟᱨ ᱚᱱᱟ ᱯᱟᱸᱡᱽᱨᱟ ᱠᱚ ᱥᱚᱵᱚᱜ ᱞᱮᱫᱮ ᱠᱨᱩᱥ ᱨᱮ ᱛᱟᱦᱮᱸ ᱡᱚᱠᱷᱮᱡ, ᱚᱸᱰᱮ ᱛᱤᱧ ᱤᱫᱤᱭ ᱛᱤᱧᱟᱹ, ᱚᱸᱰᱮᱧ ᱥᱩᱜ ᱞᱮᱠᱟᱭᱟ, ᱚᱸᱰᱮ ᱵᱷᱩᱜᱟᱹᱜ ᱜᱮ ᱠᱷᱟᱡ ᱥᱮ ᱜᱷᱟᱹᱰᱞᱩᱜ ᱜᱮ ᱠᱷᱟᱡ ᱚᱸᱰᱮ, ᱛᱚᱵᱮᱧ ᱯᱟᱹᱛᱭᱟᱹᱜᱼᱟ ᱱᱩᱭ ᱫᱚ ᱡᱤᱥᱩ ᱢᱟᱹᱥᱤ ᱠᱟᱱ ᱜᱮᱭᱟᱭ᱾" ᱚᱱᱠᱟ ᱚᱸᱰᱮᱭ ᱢᱮᱱᱫᱟ᱾ ᱛᱚᱵᱮ 8 ᱫᱤᱱ ᱵᱟᱫ, ᱚᱱᱟ ᱠᱟᱹᱞᱤ ᱨᱮᱜᱮ ᱚᱞ ᱟᱠᱟᱱᱟ, 8 ᱫᱤᱱ ᱵᱟᱫ ᱟᱨᱦᱚᱸ ᱯᱨᱚᱵᱷᱩ ᱡᱤᱥᱩ, ᱟᱨᱦᱚᱸ ᱪᱮᱞᱟ ᱠᱚᱠᱚ ᱛᱟᱦᱮᱸ ᱠᱟᱱᱟ, ᱟᱨ ᱛᱷᱚᱢᱟ ᱦᱚᱸ ᱮᱱᱦᱤᱞᱳᱜ ᱫᱚ ᱚᱸᱰᱮ ᱜᱮᱭ ᱛᱟᱦᱮᱸ ᱠᱟᱱᱟ᱾ ᱠᱚᱭᱡᱚᱝ ᱨᱮᱠᱚ ᱛᱟᱦᱮᱸ ᱠᱟᱱᱟ, ᱫᱩᱣᱟᱹᱨ ᱫᱚ ᱥᱤᱧ ᱜᱮ ᱛᱟᱦᱮᱸ ᱠᱟᱱᱟ, ᱟᱨ ᱡᱤᱥᱩ ᱢᱟᱹᱥᱤ ᱫᱚ ᱚᱸᱰᱮᱭ ᱦᱮᱡ ᱮᱱᱟ ᱟᱨ ᱩᱱᱠᱩ ᱴᱷᱮᱡ ᱧᱟᱯᱟᱢ ᱮᱱᱟ᱾ ᱟᱨ ᱪᱮᱫ ᱮ ᱢᱮᱱᱫᱟ? ᱛᱷᱚᱢᱟᱭ ᱢᱮᱛᱟᱭ ᱠᱟᱱᱟ, ᱛᱷᱚᱢᱟᱭ ᱢᱮᱛᱟᱭ ᱠᱟᱱᱟ᱾ ᱛᱷᱚᱢᱟ ᱪᱮᱫ ᱠᱟᱛᱷᱟᱭ ᱢᱮᱱ ᱞᱮᱫ? ᱢᱮᱱᱫᱟ, "ᱮ ᱛᱷᱚᱢᱟ," ᱡᱚᱛᱚᱭ ᱢᱮᱛᱟ ᱠᱚ ᱠᱟᱱᱟ, "ᱢᱟ ᱥᱩᱞᱩᱠ ᱟᱯᱮ ᱢᱟ, ᱛᱩᱢᱦᱮ ᱥᱟᱱᱛᱤ ᱢᱤᱞᱮ, ᱟᱯᱮ ᱥᱩᱞᱩᱠ ᱟᱯᱮ ᱢᱟ᱾" ᱢᱤᱫᱴᱤᱡ ᱠᱟᱛᱷᱟ ᱱᱚᱰᱮ ᱟᱵᱚ ᱵᱚᱱ ᱪᱮᱫ ᱫᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤ ᱤᱥᱥᱚᱨ ᱵᱟᱵᱟ ᱫᱚ ᱟᱵᱚ ᱥᱩᱞᱩᱠ ᱞᱟᱹᱜᱤᱫ ᱡᱟᱣᱜᱮ ᱩᱱᱤᱭ ᱢᱮᱱᱫᱟ, ᱥᱮ ᱚᱱᱠᱟ ᱩᱱᱤ ᱥᱮᱡ ᱠᱷᱚᱡ ᱢᱟᱨᱟᱝ ᱵᱷᱚᱨ ᱟᱵᱚ ᱵᱚᱱ ᱧᱟᱢ ᱫᱟ᱾ ᱥᱩᱞᱩᱠ, ᱟᱵᱚ ᱥᱟᱱᱛᱤ ᱡᱮᱢᱚᱱ ᱵᱚᱱ ᱧᱟᱢ᱾ ᱟᱵᱚ ᱫᱷᱟᱹᱨᱛᱤ ᱛᱟᱲᱟᱢ ᱴᱩᱸᱰᱟᱹ ᱨᱮ ᱟᱵᱚ ᱫᱚ ᱫᱩᱠ ᱵᱚᱱ ᱧᱟᱢ, ᱫᱷᱟᱹᱨᱛᱤ ᱛᱟᱲᱟᱢ ᱴᱩᱸᱰᱟᱹ ᱨᱮ ᱢᱩᱥᱠᱤᱞ ᱵᱚᱱ ᱧᱟᱢ᱾ ᱤᱥᱥᱚᱨ ᱫᱚ ᱚᱱᱟ ᱵᱟᱝ ᱥᱟᱱᱟᱭᱮᱫᱮ ᱠᱟᱱᱟ᱾ ᱢᱮᱱᱫᱟᱭ, "ᱢᱟ ᱥᱩᱞᱩᱠ ᱯᱮ, ᱢᱟ ᱥᱩᱞᱩᱠ ᱛᱮ ᱛᱟᱦᱮᱱ ᱯᱮ᱾" ᱩᱱᱤᱭᱟᱜ ᱠᱟᱛᱷᱟ ᱠᱚ ᱟᱯᱱᱟᱨ ᱛᱩᱞᱩᱡ, ᱠᱚᱭᱡᱚᱝ ᱥᱮᱨᱮᱧ ᱟᱯᱱᱟᱨ ᱛᱩᱞᱩᱡ, ᱫᱮᱣᱟ ᱥᱮᱣᱟ, ᱜᱤᱨᱡᱟᱹ ᱫᱮᱣᱟ ᱥᱮᱣᱟ, ᱚᱬᱦᱮ ᱥᱟᱨᱦᱟᱣ ᱥᱮᱨᱮᱧ, ᱩᱱᱤᱭᱟᱜ ᱠᱟᱛᱷᱟ ᱠᱚ ᱟᱸᱡᱚᱢ ᱠᱚ ᱥᱟᱶᱛᱮ ᱚᱱᱟ ᱠᱚ ᱛᱩᱞᱩᱡ ᱛᱮ ᱛᱮᱦᱮᱧ ᱢᱟ ᱥᱩᱞᱩᱠ ᱵᱚᱱ ᱢᱟ, ᱚᱱᱠᱟ ᱛᱮᱦᱮᱧ ᱯᱨᱚᱵᱷᱩ ᱡᱤᱥᱩ ᱢᱟᱹᱥᱤ ᱤᱥᱥᱚᱨ ᱵᱟᱵᱟᱭ ᱢᱮᱱᱫᱟ᱾ ᱛᱚᱵᱮ ᱪᱮᱫ ᱵᱚᱱ ᱜᱟᱞᱢᱟᱨᱟᱜ ᱠᱟᱱ ᱛᱟᱦᱮᱸᱧᱟ? ᱚᱸᱰᱮ ᱫᱚ ᱯᱨᱚᱵᱷᱩ ᱡᱤᱥᱩ ᱢᱟᱹᱥᱤᱭ ᱢᱮᱱᱫᱟ, ᱛᱷᱚᱢᱟᱭ ᱢᱮᱛᱟᱭ ᱠᱟᱱᱟ, "ᱛᱷᱚᱢᱟ, ᱢᱟ ᱟᱢᱟᱜ ᱠᱟᱹᱴᱩᱵ ᱟᱹᱜᱩᱭ ᱢᱮ, ᱟᱨ ᱤᱧ ᱱᱚᱜᱼᱚᱭ ᱠᱚ ᱠᱨᱩᱥ ᱞᱤᱫᱤᱧ ᱚᱱᱟ ᱡᱟᱹᱞᱟᱹᱭ ᱵᱷᱩᱜᱟᱹᱜ, ᱚᱱᱟ ᱵᱟᱱᱟᱨ ᱛᱤ ᱨᱮᱭᱟᱜ ᱚᱠᱟ ᱡᱟᱹᱞᱟᱹᱭ ᱠᱚ ᱠᱩᱴᱟᱹᱢ ᱞᱮᱫ ᱵᱟᱱᱟᱨ ᱛᱤ ᱨᱮ, ᱚᱱᱟ ᱵᱷᱩᱜᱟᱹᱜ ᱨᱮ, ᱚᱱᱟ ᱛᱤ ᱵᱷᱩᱜᱟᱹᱜ, ᱛᱤ ᱛᱟᱞᱠᱟ ᱵᱷᱩᱜᱟᱹᱜ ᱨᱮ ᱟᱢᱟᱜ ᱠᱟᱹᱴᱩᱵ ᱟᱫᱮᱨ ᱢᱮ, ᱟᱨ ᱤᱧᱟᱹᱜ ᱱᱚᱜᱼᱚᱭ ᱯᱟᱸᱡᱽᱨᱟ ᱴᱷᱮᱡ ᱠᱚ ᱥᱚᱵᱚᱜ ᱞᱤᱫᱤᱧ, ᱚᱸᱰᱮ ᱦᱚᱸ ᱜᱷᱟᱹᱰᱞᱩᱜ ᱢᱮᱱᱟᱜ ᱥᱮ ᱵᱟᱝ, ᱢᱟ ᱚᱸᱰᱮ ᱛᱤ ᱤᱫᱤᱭ ᱛᱟᱢ, ᱟᱨ ᱟᱢᱟᱜ ᱢᱤᱫᱴᱤᱡ ᱚᱵᱤᱥᱣᱟᱹᱥᱤ ᱦᱚᱲ ᱫᱚ ᱟᱞᱚᱢ ᱦᱩᱭᱩᱜᱼᱟ, ᱛᱮᱦᱮᱧ ᱵᱤᱥᱣᱟᱹᱥᱤ ᱦᱩᱭᱩᱜ ᱢᱮ ᱟᱢ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱨ ᱢᱤᱫᱴᱤᱡ ᱤᱥᱥᱚᱨᱟᱜ ᱢᱟᱨᱟᱝ ᱪᱚᱢᱚᱛᱠᱟᱨ ᱫᱚ ᱪᱮᱫ ᱵᱚᱱ ᱧᱮᱞ ᱮᱫᱟ? ᱪᱤᱠᱟᱛᱮ ᱯᱨᱚᱵᱷᱩ ᱡᱤᱥᱩ ᱢᱟᱹᱥᱤ ᱵᱟᱰᱟᱭ ᱠᱮᱫᱟ ᱡᱮ ᱠᱤ ᱛᱷᱚᱢᱟ ᱚᱱᱟ ᱠᱟᱛᱷᱟ ᱚᱸᱰᱮ ᱩᱱᱤ ᱵᱟᱝ ᱛᱟᱦᱮᱱ ᱡᱚᱠᱷᱮᱡ ᱮ ᱨᱚᱲ ᱞᱮᱫᱟ, ᱚᱱᱟ ᱯᱨᱚᱵᱷᱩ ᱡᱤᱥᱩ ᱢᱟᱹᱥᱤ ᱩᱱᱤ ᱛᱷᱚᱢᱟ ᱛᱮᱦᱮᱧ ᱮ ᱢᱮᱛᱟᱣᱟᱭ ᱠᱟᱱᱟ, ᱢᱟ ᱠᱟᱹᱴᱩᱵ ᱟᱢᱟᱜ ᱟᱫᱮᱨ ᱢᱮ ᱚᱱᱟ ᱵᱷᱩᱜᱟᱹᱜ ᱨᱮ᱾ ᱛᱚᱵᱮ ᱡᱤᱥᱩ ᱢᱟᱹᱥᱤ ᱱᱚᱰᱮ ᱢᱤᱫᱴᱮᱱ ᱟᱨᱦᱚᱸ ᱵᱚᱱ ᱪᱮᱫ ᱫᱟᱲᱮᱭᱟᱜ ᱠᱟᱱᱟ, ᱡᱤᱥᱩ ᱢᱟᱹᱥᱤ, ᱟᱵᱚᱨᱮᱱ ᱯᱨᱚᱵᱷᱩ ᱡᱤᱥᱩ ᱢᱟᱹᱥᱤ ᱡᱚᱛᱚ ᱠᱟᱛᱷᱟ, ᱱᱩᱭ ᱤᱥᱥᱚᱨ ᱫᱚ ᱚᱱᱠᱟᱱᱤᱡ ᱠᱟᱱᱟᱭ, ᱟᱢ ᱥᱩᱨ ᱨᱮ ᱛᱟᱦᱮᱱᱟ ᱛᱚᱵᱮ ᱟᱸᱡᱚᱢᱟ ᱵᱟᱝ, ᱟᱢᱟᱜ ᱢᱚᱱ ᱚᱱᱛᱚᱨ ᱡᱚᱛᱚᱭ ᱧᱮᱞ ᱫᱟᱲᱮᱭᱟᱜ ᱠᱟᱱᱟ᱾ ᱛᱷᱚᱢᱟ ᱮᱱᱦᱤᱞᱳᱜ ᱯᱨᱚᱵᱷᱩ ᱡᱤᱥᱩ ᱢᱟᱹᱥᱤᱣᱟᱜ ᱚᱱᱩᱯᱚᱥᱛᱷᱤᱛᱤ ᱨᱮ, ᱡᱤᱥᱩ ᱢᱟᱹᱥᱤ ᱵᱟᱭ ᱛᱟᱦᱮᱸ ᱠᱟᱱᱟ ᱮᱱᱦᱤᱞᱳᱜ ᱚᱱᱟ ᱠᱟᱛᱷᱟᱭ ᱨᱚᱲᱮᱫ ᱠᱟᱱ ᱛᱟᱦᱮᱸᱱᱟ, ᱟᱨ ᱩᱱᱤᱭᱟᱜ ᱡᱚᱛᱚ ᱢᱚᱱ ᱚᱱᱛᱚᱨ ᱠᱚᱭ ᱧᱮᱞ ᱠᱮᱫᱟ᱾ ᱱᱚᱣᱟ ᱨᱮᱜᱮ ᱥᱟᱹᱵᱤᱛᱚᱜ ᱠᱟᱱᱟ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱨᱮ ᱩᱱᱤ ᱟᱵᱚ ᱴᱷᱮᱡ ᱵᱟᱹᱱᱩᱭ ᱨᱮᱦᱚᱸ ᱟᱵᱚᱣᱟᱜ ᱢᱚᱱ ᱟᱨ ᱦᱩᱫᱤᱥ ᱠᱚ ᱡᱚᱛᱚᱭ ᱧᱮᱞ ᱫᱟᱲᱮᱭᱟᱜ ᱠᱟᱱᱟ᱾ ᱟᱨ ᱮᱱᱦᱤᱞᱳᱜ ᱚᱸᱰᱮ ᱛᱷᱚᱢᱟᱭ ᱢᱮᱛᱟᱭ ᱠᱟᱱᱟ, ᱢᱟ ᱟᱢᱟᱜ ᱠᱟᱹᱴᱩᱵ ᱛᱮᱦᱮᱧ ᱚᱱᱟ ᱯᱟᱸᱡᱽᱨᱟ ᱴᱷᱮᱡ ᱦᱚᱸ ᱤᱫᱤᱭ ᱛᱟᱢ ᱛᱤ, ᱟᱨ ᱠᱟᱹᱴᱩᱵ ᱤᱧᱟᱹᱜ ᱛᱤ ᱛᱟᱞᱠᱟ ᱨᱮᱦᱚᱸ ᱥᱚᱵᱚᱜ ᱟᱹᱭᱠᱟᱹᱣ ᱞᱮᱜᱟᱭ ᱢᱮ᱾ ᱟᱨᱮ ᱢᱮᱱᱫᱟ, ᱚᱱᱟ ᱠᱚ ᱚᱱᱠᱟ ᱠᱟᱛᱮ ᱛᱮᱦᱮᱧ ᱟᱢᱟᱜ ᱢᱚᱱ ᱨᱮᱭᱟᱜ ᱰᱟᱣᱩᱴ ᱠᱚᱫᱚ ᱪᱟᱵᱟᱭ ᱢᱮ᱾ ᱚᱵᱤᱥᱣᱟᱹᱥᱤ ᱫᱚ ᱟᱞᱚᱢ ᱦᱩᱭᱩᱜᱼᱟ᱾ ᱢᱮᱱᱫᱟ, ᱚᱵᱤᱥᱣᱟᱹᱥᱤ ᱫᱚ ᱟᱞᱚᱢ ᱦᱩᱭᱩᱜᱼᱟ, ᱢᱤᱫᱴᱤᱡ ᱵᱤᱥᱣᱟᱹᱥᱤ ᱦᱩᱭᱩᱜ ᱢᱮ ᱟᱢ᱾ ᱢᱮᱱᱫᱟᱭ, ᱵᱷᱟᱹᱜᱟᱱ ᱜᱮᱭᱟ ᱠᱚ, ᱟᱢ ᱢᱟ ᱛᱮᱦᱮᱧ ᱧᱮᱞ ᱠᱟᱛᱮ ᱤᱧᱮᱢ ᱵᱤᱥᱣᱟᱹᱥᱟ᱾ ᱢᱮᱱᱫᱟᱭ, ᱩᱱᱠᱩ ᱜᱮᱠᱚ ᱵᱷᱟᱹᱜᱟᱱᱟ, ᱚᱠᱚᱭ ᱫᱚ ᱵᱤᱱᱟᱹ ᱧᱮᱞ ᱛᱮᱠᱚ ᱵᱤᱥᱣᱟᱹᱥ ᱠᱟᱱᱟ᱾ ᱟᱫᱚ ᱛᱮᱦᱮᱧ ᱟᱵᱚ ᱠᱚ ᱦᱩᱫᱤᱥ ᱦᱩᱭᱩᱜ ᱛᱟᱵᱚᱱᱟ᱾ ᱛᱮᱦᱮᱧ ᱟᱵᱚ ᱦᱚᱸ ᱯᱨᱚᱵᱷᱩ ᱡᱤᱥᱩ ᱢᱟᱹᱥᱤ ᱫᱚ ᱯᱨᱚᱛᱚᱠᱷ ᱨᱩᱯ ᱛᱮᱫᱚ ᱟᱢᱱᱮ ᱥᱟᱢᱱᱮ ᱫᱚ ᱵᱟᱵᱚᱱ ᱧᱮᱞ ᱠᱟᱫᱮᱭᱟ, ᱩᱱᱤᱭᱟᱜ ᱠᱟᱛᱷᱟ ᱨᱮᱵᱚᱱ ᱵᱤᱥᱣᱟᱹᱥ ᱠᱟᱱᱟ, ᱟᱨ ᱵᱤᱱᱟᱹ ᱧᱮᱞ ᱛᱮ ᱛᱮᱦᱮᱧ ᱵᱚᱱ ᱵᱤᱥᱣᱟᱹᱥ ᱠᱟᱱᱟ᱾ ᱛᱚᱵᱮ ᱟᱵᱚ ᱫᱚᱵᱚᱱ ᱵᱷᱟᱹᱜᱟᱱ ᱠᱚ ᱠᱟᱱᱟ᱾ ᱟᱫᱚ ᱛᱮᱦᱮᱧ ᱱᱩᱱᱟᱹᱜ ᱢᱚᱱ ᱨᱮ ᱰᱟᱣᱩᱴ ᱫᱚᱦᱚᱭ ᱠᱚ, ᱱᱩᱭ ᱪᱮᱞᱟ ᱚᱠᱚᱭ ᱛᱷᱚᱢᱟ ᱛᱟᱦᱮᱸ ᱠᱟᱱ, ᱱᱚᱝᱠᱟᱱ ᱚᱵᱤᱥᱣᱟᱹᱥ, ᱱᱚᱝᱠᱟᱱ ᱢᱚᱱ ᱨᱮ ᱰᱟᱣᱩᱴ ᱫᱚᱦᱚ ᱦᱚᱲ ᱫᱚ ᱥᱮ ᱵᱤᱥᱣᱟᱹᱥᱤ ᱠᱚᱫᱚ ᱟᱵᱚ ᱵᱟᱝ ᱦᱩᱭᱩᱜ ᱡᱟᱹᱨᱩᱲ ᱠᱟᱱ ᱛᱟᱵᱚᱱᱟ᱾ ᱵᱤᱱᱟᱹ ᱧᱮᱞᱛᱮ ᱵᱤᱥᱣᱟᱹᱥᱚᱜ ᱢᱮ, ᱩᱱᱤᱭᱟᱜ ᱠᱟᱛᱷᱟ ᱟᱸᱡᱚᱢ ᱢᱮ᱾ ᱛᱮᱦᱮᱧ ᱱᱚᱜᱼᱚᱭ ᱵᱷᱤᱰᱤᱭᱳ ᱦᱚᱛᱮ ᱛᱮ ᱟᱯᱮ ᱡᱚᱛᱚ ᱠᱚᱯᱮ ᱟᱸᱡᱚᱢ ᱮᱫᱟ ᱤᱥᱥᱚᱨᱟᱜ ᱠᱟᱛᱷᱟ, ᱟᱨ ᱚᱱᱟ ᱠᱚᱨᱮ ᱟᱢ ᱵᱤᱥᱣᱟᱹᱥᱚᱜ ᱢᱮ᱾ ᱥᱟᱹᱨᱤᱜᱮ ᱚᱱᱟ ᱠᱷᱚᱡ ᱟᱵᱚ ᱵᱟᱧᱪᱟᱣ ᱵᱚᱱ ᱧᱟᱢᱟ᱾ ᱥᱟᱹᱨᱤᱜᱮ ᱱᱚᱣᱟ ᱠᱟᱛᱷᱟ ᱦᱚᱛᱮ ᱛᱮ ᱤᱧ ᱵᱟᱧᱪᱟᱣ ᱤᱧ ᱧᱟᱢᱟ᱾ ᱥᱟᱹᱨᱤᱜᱮ ᱤᱧᱟᱹᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱟᱫᱚ ᱚᱱᱠᱟ ᱱᱩᱭ ᱛᱷᱚᱢᱟ ᱪᱮᱞᱟ ᱞᱮᱠᱟ ᱟᱵᱚ ᱠᱚᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱵᱟᱝ ᱦᱩᱭᱩᱜ ᱡᱟᱹᱨᱩᱲ ᱛᱟᱵᱚᱱᱟ᱾ ᱤᱥᱥᱚᱨ ᱵᱟᱝ ᱥᱟᱱᱟᱭᱮᱫᱮ ᱠᱟᱱᱟ, ᱢᱮᱱᱫᱟᱭ ᱵᱷᱟᱹᱜᱟᱱ ᱜᱮᱭᱟ ᱠᱚ ᱩᱱᱠᱩ ᱫᱚ, ᱚᱠᱚᱭ ᱵᱤᱱᱟᱹ ᱧᱮᱞ ᱛᱮᱠᱚ ᱵᱤᱥᱣᱟᱹᱥ ᱠᱟᱱ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱯᱟᱴ ᱠᱷᱚᱡ ᱱᱚᱜᱼᱚᱭ ᱵᱟᱨ ᱯᱮ ᱨᱚᱠᱚᱢᱟᱜ ᱪᱮᱪᱮᱫᱟᱜ ᱵᱚᱱ ᱧᱟᱢ ᱫᱟ ᱟᱵᱚ᱾ ᱟᱵᱚᱨᱮᱱ ᱯᱟᱹᱦᱤᱞᱟᱜ ᱫᱚ ᱪᱮᱫ ᱵᱚᱱ ᱵᱩᱡᱽ ᱫᱟ? ᱡᱟᱣ ᱜᱷᱟᱹᱲᱤᱡ ᱥᱩᱞᱩᱠ ᱟᱨ ᱨᱟᱹᱥᱠᱟᱹ ᱟᱵᱚᱨᱮ ᱛᱟᱦᱮᱱ, ᱚᱱᱠᱟ ᱤᱥᱥᱚᱨ ᱵᱟᱵᱟᱭ ᱢᱮᱱᱫᱟ᱾ ᱟᱨ ᱫᱚᱥᱟᱨᱟᱜ ᱫᱚ ᱪᱮᱫ ᱵᱚᱱ ᱵᱟᱰᱟᱭ ᱫᱟ? ᱡᱮ ᱠᱤ ᱯᱨᱚᱵᱷᱩ ᱡᱤᱥᱩ ᱢᱟᱹᱥᱤ ᱫᱚ ᱟᱡ ᱟᱵᱚ ᱥᱩᱨ ᱨᱮ ᱵᱟᱝ ᱛᱟᱦᱮᱱᱟᱭ᱾ ᱟᱨ ᱪᱮᱫ ᱟᱵᱚ ᱵᱚᱱ ᱦᱩᱫᱤᱥ ᱫᱟ, ᱪᱮᱫ ᱢᱚᱱ ᱚᱱᱛᱚᱨ ᱨᱮᱵᱚᱱ ᱦᱩᱫᱤᱥ ᱫᱟ, ᱚᱱᱟ ᱠᱚ ᱵᱟᱵᱚᱛ ᱨᱮ ᱡᱚᱛᱚᱭ ᱵᱟᱰᱟᱭ ᱠᱟᱱᱟ᱾ ᱟᱵᱚ ᱮᱴᱟᱜ ᱴᱷᱮᱡ ᱪᱮᱫ ᱵᱚᱱ ᱨᱚᱲ ᱥᱚᱫᱚᱨ ᱫᱟ, ᱚᱱᱟ ᱯᱨᱚᱵᱷᱩ ᱡᱤᱥᱩ ᱢᱟᱹᱥᱤ ᱚᱸᱰᱮᱭ ᱵᱟᱰᱟᱭ ᱫᱟ᱾ ᱡᱮ ᱠᱤ ᱱᱩᱭᱟᱜ ᱦᱩᱫᱤᱥ ᱫᱚ ᱚᱱᱠᱟ ᱞᱮᱠᱟᱱᱟᱜ ᱠᱟᱱᱟ᱾ ᱪᱤᱠᱟᱛᱮ ᱱᱚᱣᱟ ᱵᱚᱱ ᱵᱟᱰᱟᱭ ᱫᱟ? ᱛᱷᱚᱢᱟ ᱮᱱᱦᱤᱞᱳᱜ ᱚᱸᱰᱮ ᱪᱮᱞᱟ ᱠᱚ ᱥᱟᱢᱟᱝ ᱨᱮᱭ ᱨᱚᱲ ᱞᱮᱫᱟ, "ᱤᱧ ᱫᱚ ᱠᱟᱹᱴᱩᱵ ᱵᱟᱹᱧ ᱟᱫᱮᱨ ᱦᱟᱹᱵᱤᱡ, ᱵᱟᱹᱧ ᱜᱩᱛᱩ ᱟᱹᱭᱠᱟᱹᱣ ᱦᱟᱹᱵᱤᱡ, ᱤᱧ ᱫᱚ ᱵᱟᱹᱧ ᱯᱟᱹᱛᱭᱟᱹᱜᱼᱟ ᱱᱩᱭ ᱫᱚ ᱡᱤᱥᱩ ᱢᱟᱹᱥᱤ ᱠᱟᱱᱟᱭ᱾" ᱚᱱᱟ ᱯᱨᱚᱵᱷᱩ ᱡᱤᱥᱩ ᱢᱟᱹᱥᱤ ᱦᱮᱡ ᱠᱟᱛᱮ, 8 ᱫᱤᱱ ᱵᱟᱫ ᱦᱮᱡ ᱠᱟᱛᱮ ᱟᱨᱦᱚᱸ ᱛᱷᱚᱢᱟᱭ ᱢᱮᱛᱟᱭ ᱠᱟᱱᱟ, "ᱢᱟ ᱟᱢᱟᱜ ᱠᱟᱹᱴᱩᱵ ᱟᱫᱮᱨ ᱢᱮ᱾" ᱛᱚᱵᱮ ᱱᱚᱰᱮ ᱠᱷᱚᱡ ᱵᱚᱱ ᱵᱟᱰᱟᱭ ᱫᱟᱲᱮᱭᱟᱜ ᱠᱟᱱᱟ, ᱡᱤᱥᱩ ᱢᱟᱹᱥᱤ ᱫᱚ ᱟᱵᱚᱣᱟᱜ ᱢᱚᱱ ᱚᱱᱛᱚᱨ ᱟᱨ ᱦᱩᱫᱤᱥ ᱠᱚ, ᱦᱩᱫᱤᱥ ᱜᱟᱱᱰᱚᱱ ᱵᱟᱵᱚᱫ ᱨᱮ ᱡᱚᱛᱚᱭ ᱵᱟᱰᱟᱭᱟ᱾ ᱛᱮᱥᱟᱨᱟᱜ ᱫᱚ ᱪᱮᱫ ᱵᱚᱱ ᱪᱮᱫ ᱫᱟ? ᱱᱩᱭ ᱪᱮᱞᱟ ᱞᱮᱠᱟ ᱟᱵᱚ ᱵᱟᱝ ᱦᱩᱭᱩᱜ ᱡᱟᱹᱨᱩᱲ ᱠᱟᱱ ᱛᱟᱵᱚᱱᱟ, ᱱᱚᱝᱠᱟᱱ ᱚᱵᱤᱥᱣᱟᱹᱥᱤ ᱠᱚᱫᱚ ᱵᱟᱝ᱾ ᱢᱮᱱᱫᱟᱭ, ᱢᱟ ᱵᱤᱥᱣᱟᱹᱥᱤ ᱠᱚ ᱦᱩᱭᱩᱜ ᱯᱮ, ᱰᱟᱣᱩᱴ ᱠᱚ ᱡᱚᱛᱚ ᱪᱟᱵᱟᱭ ᱦᱩᱭᱩᱜ ᱛᱟᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱦᱚᱛᱮ ᱛᱮ ᱱᱚᱝᱠᱟ ᱫᱮᱞᱟ ᱟᱵᱚ ᱵᱚᱱ ᱥᱚᱱᱛᱚᱨ ᱛᱟᱵᱚᱱᱟ᱾ ᱡᱩᱫᱤ ᱟᱵᱚ ᱚᱱᱠᱟ ᱞᱮᱠᱟ ᱡᱟᱦᱟᱱᱟᱜ ᱱᱚᱝᱠᱟᱱᱟᱜ ᱢᱚᱱ ᱨᱮ ᱦᱮᱱᱟᱜ ᱛᱟᱵᱚᱱᱟ ᱦᱩᱫᱤᱥ ᱠᱚ, ᱡᱮ ᱠᱤ ᱚᱱᱟᱧ ᱧᱮᱞᱟ ᱛᱚᱵᱮᱧ ᱯᱟᱹᱛᱭᱟᱹᱜᱼᱟ, ᱤᱧ ᱫᱚ ᱤᱥᱥᱚᱨ ᱵᱟᱹᱧ ᱧᱮᱞ ᱠᱮᱫᱮᱭᱟ, ᱤᱧ ᱫᱚ ᱱᱚᱣᱟ ᱠᱟᱛᱷᱟ ᱨᱮᱭᱟᱜ ᱱᱚᱝᱠᱟᱱ ᱦᱟᱦᱟᱲᱟ ᱠᱟᱹᱢᱤ ᱵᱟᱹᱧ ᱧᱮᱞ ᱠᱟᱜᱼᱟ, ᱤᱧ ᱫᱚᱧ ᱧᱮᱞᱟ ᱛᱚᱵᱮᱧ ᱯᱟᱹᱛᱭᱟᱹᱜᱼᱟ, ᱢᱮᱱᱠᱷᱟᱱ ᱱᱚᱣᱟ ᱵᱟᱰᱟᱭ ᱠᱟᱢ, ᱤᱥᱥᱚᱨᱟᱜ ᱠᱟᱛᱷᱟ ᱨᱮᱫᱚ ᱫᱟᱲᱮ ᱢᱮᱱᱟᱜᱼᱟ᱾ ᱤᱥᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱤᱥᱥᱚᱨᱟᱜ ᱠᱟᱛᱷᱟ ᱫᱚ ᱡᱤᱣᱤᱫ ᱠᱟᱛᱷᱟ ᱠᱟᱱᱟ᱾ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱠᱟᱛᱷᱟ ᱛᱮᱫ ᱜᱮ ᱤᱥᱥᱚᱨ ᱫᱚᱭ ᱛᱟᱦᱮᱸ ᱠᱟᱱᱟ, ᱠᱟᱛᱷᱟ ᱛᱮᱫ ᱤᱥᱥᱚᱨ ᱛᱩᱞᱩᱡ ᱛᱟᱦᱮᱸ ᱠᱟᱱᱟ, ᱟᱨ ᱚᱱᱟ ᱠᱟᱛᱷᱟ ᱜᱮ ᱛᱮᱦᱮᱧ ᱤᱥᱥᱚᱨ ᱠᱟᱱᱟᱭ᱾ ᱱᱚᱝᱠᱟ ᱛᱮᱦᱮᱧ ᱵᱤᱥᱣᱟᱹᱥ ᱠᱟᱛᱮ ᱟᱢ ᱩᱱᱤ ᱤᱥᱥᱚᱨ ᱨᱮ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱢᱟ᱾ ᱟᱢᱟᱜ ᱵᱤᱥᱣᱟᱹᱥ ᱟᱢᱟᱜ ᱢᱚᱱ ᱚᱱᱛᱚᱨ ᱨᱮ ᱚᱱᱠᱟ ᱫᱚᱦᱚᱭ ᱦᱩᱭᱩᱜ ᱛᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱢᱟ ᱟᱯᱮᱭᱟᱜ ᱵᱤᱥᱣᱟᱹᱥ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱯᱮ ᱢᱟ, ᱵᱷᱚᱨ ᱟᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱱᱚᱣᱟ ᱠᱟᱛᱷᱟ ᱠᱚ ᱟᱹᱰᱤ ᱟᱭᱢᱟ ᱯᱮᱭᱟ ᱪᱮᱪᱮᱫᱟᱜ ᱞᱮ ᱧᱟᱢ ᱠᱟᱜᱼᱟ᱾ ᱢᱟ ᱟᱞᱮᱭᱟᱜ ᱢᱚᱱ ᱨᱮᱭᱟᱜ ᱰᱟᱣᱩᱴ ᱠᱚ ᱪᱟᱵᱟᱭ ᱛᱟᱞᱮ ᱢᱮ, ᱫᱤᱜᱫᱷᱟᱹ ᱠᱚ ᱪᱟᱵᱟᱭ ᱛᱟᱞᱮ ᱢᱮ᱾ ᱟᱢ ᱫᱚ ᱡᱚᱛᱚ ᱜᱷᱟᱹᱲᱤᱡ ᱟᱞᱮ ᱥᱩᱞᱩᱠ ᱮᱢ ᱠᱷᱚᱡᱽ ᱞᱮ ᱠᱟᱱᱟ ᱤᱥᱥᱚᱨ ᱵᱟᱵᱟ, ᱡᱚᱛᱚ ᱜᱷᱟᱹᱲᱤᱡ ᱥᱩᱞᱩᱠ ᱟᱨ ᱥᱟᱱᱛᱤ ᱨᱮᱭᱟᱜ ᱵᱷᱚᱨᱮᱢ ᱮᱢᱟᱣᱞᱮ ᱠᱟᱱᱟ᱾ ᱚᱱᱠᱟ ᱟᱢ ᱥᱮᱫ ᱠᱷᱚᱱ ᱢᱟᱨᱟᱝ ᱵᱷᱚᱨ ᱟᱨ ᱟᱥᱤᱨᱵᱟᱫᱽ ᱞᱮ ᱧᱟᱢ ᱮᱫᱟ᱾ ᱟᱨ ᱯᱨᱚᱵᱷᱩ ᱤᱥᱥᱚᱨ ᱵᱟᱵᱟ, ᱟᱞᱮᱭᱟᱜ ᱢᱚᱱ ᱨᱮᱭᱟᱜ ᱠᱟᱛᱷᱟ ᱠᱚ ᱡᱚᱛᱚᱢ ᱵᱟᱰᱟᱭᱟ ᱟᱢ᱾ ᱚᱱᱟ ᱤᱭᱟᱹᱛᱮ ᱡᱟᱣ ᱜᱷᱟᱹᱲᱤᱡ ᱟᱢ ᱞᱮ ᱵᱚᱛᱚᱨᱟᱢ, ᱢᱚᱱ ᱚᱱᱛᱚᱨ ᱞᱮ ᱫᱚᱦᱚ ᱢᱮ, ᱟᱨ ᱢᱚᱡᱟᱜ, ᱵᱩᱜᱤᱭᱟᱜ, ᱵᱷᱟᱹᱜᱤᱭᱟᱜ ᱞᱮ ᱦᱩᱫᱤᱥ ᱛᱮ ᱟᱢᱟᱜ ᱜᱮ ᱥᱟᱨᱦᱟᱣ ᱦᱩᱭᱩᱜ ᱛᱟᱢ᱾ ᱱᱚᱣᱟ ᱠᱚ ᱠᱟᱛᱷᱟ ᱟᱞᱮ ᱞᱮ ᱟᱸᱡᱚᱢ ᱠᱟᱜᱼᱟ᱾ ᱢᱟ ᱱᱚᱣᱟ ᱫᱤᱥᱟᱹ ᱫᱚᱦᱚᱭ ᱞᱟᱹᱜᱤᱫ, ᱛᱟᱲᱟᱢ ᱞᱟᱹᱜᱤᱫ ᱟᱢᱜᱮ ᱜᱚᱲᱚ ᱟᱞᱮ ᱢᱮ᱾ ᱛᱤᱱᱟᱹᱜ ᱵᱚᱭᱦᱟ ᱢᱤᱥᱨᱟ ᱠᱚ ᱧᱮᱞ ᱮᱫᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱱᱚᱣᱟ ᱵᱷᱤᱰᱤᱭᱳ ᱦᱚᱛᱮ ᱛᱮ ᱟᱢᱟᱜ ᱠᱟᱛᱷᱟ ᱱᱤᱛᱚᱜ ᱠᱚ ᱧᱮᱞᱮᱫ ᱠᱟᱱ, ᱵᱷᱚᱨ ᱟᱠᱚ ᱢᱮ ᱟᱨ ᱥᱟᱹᱦᱟᱹᱭ ᱟᱠᱚ ᱢᱮ᱾ ᱢᱟ ᱩᱱᱠᱩᱣᱟᱜ ᱜᱷᱟᱨᱚᱸᱡᱽ ᱨᱮ, ᱩᱱᱠᱩᱣᱟᱜ ᱵᱮᱠᱛᱤᱜᱚᱛ ᱡᱤᱭᱚᱱ ᱨᱮ ᱛᱟᱦᱮᱱ ᱢᱮ᱾ ᱟᱢᱟᱜ ᱱᱚᱣᱟ ᱠᱚ ᱥᱤᱠᱷᱟᱹᱣᱱᱟ ᱡᱟᱣᱜᱮ ᱠᱚ ᱫᱤᱥᱟᱹ ᱫᱚᱦᱚᱭ ᱛᱮ ᱥᱟᱨᱦᱟᱣ ᱦᱩᱭᱩᱜ ᱛᱟᱢ᱾ ᱟᱢ ᱴᱷᱮᱡ ᱞᱮ ᱡᱤᱢᱟᱹᱭᱱᱟ, ᱠᱚᱭ ᱡᱚᱝ ᱮᱢ ᱟᱸᱡᱚᱢ ᱠᱮᱫᱟ, ᱚᱱᱟ ᱤᱭᱟᱹᱛᱮ ᱥᱟᱨᱦᱟᱣ ᱦᱩᱭᱩᱜ ᱛᱟᱢ᱾ ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧ ᱮᱢ ᱵᱟᱰᱟᱭ ᱠᱟᱜᱼᱟ ᱡᱮ ᱠᱤ ᱤᱥᱥᱚᱨ ᱫᱚ ᱡᱟᱣ ᱜᱷᱟᱹᱲᱤᱡ ᱥᱩᱞᱩᱠ ᱟᱵᱚ ᱞᱟᱹᱜᱤᱫ ᱥᱟᱱᱟᱭᱮᱫᱮ ᱠᱟᱱᱟ, ᱟᱵᱚᱣᱟᱜ ᱢᱚᱱ ᱨᱮᱭᱟᱜ ᱠᱟᱛᱷᱟ ᱠᱚᱭ ᱵᱟᱰᱟᱭᱟ᱾ ᱟᱨ ᱱᱩᱭ ᱪᱮᱞᱟ ᱞᱮᱠᱟ ᱟᱵᱚ ᱠᱚ ᱱᱚᱝᱠᱟ ᱰᱟᱣᱩᱴ ᱢᱚᱱᱮᱭᱟᱱ ᱵᱟᱝ ᱦᱩᱭᱩᱜ ᱡᱟᱹᱨᱩᱲ ᱠᱚ ᱠᱟᱱ ᱛᱟᱵᱚᱱᱟ, ᱟᱵᱚ ᱠᱚ ᱚᱱᱠᱟ ᱵᱟᱝ ᱦᱩᱭᱩᱜ ᱡᱟᱹᱨᱩᱲ ᱠᱟᱱᱟ᱾ ᱢᱟ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱠᱷᱚᱡ ᱵᱚᱱ ᱪᱮᱫᱟ ᱟᱨ ᱵᱷᱟᱹᱜᱤᱭᱟᱜ ᱵᱚᱱ ᱪᱮᱫᱟ, ᱞᱟᱦᱟ ᱥᱮᱫ ᱠᱷᱟᱹᱴᱤ ᱜᱮᱵᱚᱱ ᱞᱟᱦᱟᱜᱼᱟ᱾ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾